ᱛᱚ ᱡᱚᱦᱟᱨ ᱜᱮ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ᱾ ᱟᱨ ᱤᱧ ᱜᱮ ᱨᱩᱯᱟᱭ ᱢᱟᱱᱰᱤ ᱫᱚ᱾ ᱛᱚ ᱜᱟᱭᱤᱥ, ᱛᱮᱦᱮᱧ ᱫᱚᱵᱚᱱ ᱦᱮᱡ ᱠᱟᱱᱟ ᱟᱵᱚ ᱢᱟᱱ ᱵᱟᱡᱟᱨ ᱨᱮ ᱫᱩᱨᱜᱟ ᱯᱩᱡᱟᱹ ᱧᱮᱞ ᱵᱚᱱ ᱦᱮᱡ ᱠᱟᱱᱟ᱾ ᱟᱨ ᱱᱚᱜᱼᱚᱭ ᱫᱩᱨᱜᱟ ᱯᱩᱡᱟᱹ, ᱱᱚᱜᱼᱚᱭ ᱠᱚ ᱞᱟᱭᱤᱴ ᱠᱚᱵᱚᱱ ᱧᱮᱞ ᱫᱟᱲᱮᱭᱟᱜ ᱠᱟᱱᱟ, ᱪᱮᱫᱠᱟ ᱠᱚ ᱞᱟᱜᱟᱣ ᱠᱟᱫᱟ ᱠᱚ᱾ ᱟᱨ ᱱᱚᱜᱼᱚᱭ ᱠᱚᱵᱚᱱ ᱧᱮᱞ ᱫᱟᱲᱮᱭᱟᱜ ᱠᱟᱱᱟ ᱨᱳᱰ, ᱩᱱᱠᱩ ᱚᱰᱤᱭᱮᱱᱥ ᱠᱚᱠᱚ ᱛᱟᱲᱟᱢ ᱠᱟᱫᱟ ᱠᱚ᱾ ᱛᱚ ᱜᱟᱭᱤᱥ, ᱱᱤᱛᱚᱜ ᱫᱚ ᱦᱟᱸᱜ ᱫᱩᱨᱜᱟ ᱯᱩᱡᱟᱹ ᱧᱮᱞ ᱵᱚᱱ, ᱫᱩᱨᱜᱟ ᱯᱩᱡᱟᱹ ᱢᱚᱱᱰᱚᱯ ᱵᱚᱱ ᱪᱟᱞᱟᱜᱼᱟ ᱟᱨ ᱚᱸᱰᱮ ᱵᱚᱸᱜᱟ ᱠᱚᱵᱚᱱ ᱧᱮᱞᱮᱭᱟ ᱟᱨ ᱚᱰᱤᱭᱮᱱᱥ ᱠᱚᱵᱚᱱ ᱧᱮᱞ ᱠᱚᱣᱟ ᱦᱟᱸᱜ᱾ ᱛᱚ ᱚᱸᱰᱮ ᱪᱮᱫ ᱞᱮᱠᱟ ᱵᱷᱤᱲ ᱢᱮᱱᱟᱜᱼᱟ᱾ ᱛᱚ ᱜᱟᱭᱤᱥ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ ᱟᱨ ᱵᱷᱮᱨᱤ ᱤᱱᱴᱟᱨᱮᱥᱴᱤᱝ ᱵᱞᱚᱜ ᱦᱩᱭᱩᱜᱼᱟ᱾ ᱛᱚ ᱜᱟᱭᱤᱥ, ᱪᱚᱞᱚ ᱵᱚᱱ ᱛᱟᱦᱚᱞᱮ ᱵᱮᱥᱤ ᱵᱟᱝ ᱵᱤᱞᱚᱢ ᱠᱟᱛᱮ, ᱟᱨ ᱱᱚᱜᱼᱚᱭ ᱵᱟᱹᱦᱩ ᱵᱚᱱ ᱧᱮᱞ ᱫᱟᱲᱮᱭᱟᱭ ᱠᱟᱱᱟ ᱤᱧ ᱥᱟᱢᱟᱝ ᱨᱮ᱾ ᱛᱚ ᱵᱟᱹᱦᱩ ᱛᱟᱹᱞᱤᱧ ᱵᱟᱱᱟ ᱦᱚᱲ ᱞᱤᱧ ᱦᱮᱡ ᱠᱟᱱᱟ ᱦᱟᱸᱜ᱾ ᱛᱚ ᱜᱟᱛᱮ ᱠᱚ, ᱱᱤᱛᱚᱜ ᱫᱚ ᱯᱷᱟᱭᱱᱟᱞᱤ ᱪᱟᱞᱟᱣ ᱦᱩᱭᱩᱜ ᱠᱟᱱᱟ ᱦᱟᱸᱜ, ᱨᱳᱰ ᱨᱳᱰ ᱛᱮ ᱛᱟᱲᱟᱢ ᱦᱩᱭᱩᱜ ᱠᱟᱱᱟ ᱟᱨ ᱯᱨᱚᱪᱚᱱᱰᱚ ᱵᱷᱤᱲ ᱦᱟᱸᱜ᱾ দাদা, সামনে আগাও, সামনের দিকে আগে এসো। মিছা করে। ᱱᱚᱰᱮ ᱵᱚᱱ ᱧᱮᱞ ᱫᱟᱲᱮᱭᱟᱜ ᱠᱟᱱᱟ ᱵᱷᱤᱰᱤᱭᱳ ᱯᱷᱩᱴᱮᱡᱽ᱾ ᱛᱚ ᱱᱚᱰᱮ ᱵᱤᱵᱷᱤᱱᱱᱚ ᱨᱚᱠᱚᱢ ᱡᱤᱱᱤᱥ ᱨᱮᱱᱟᱜ ᱮᱰ ᱠᱚ ᱮᱢᱟᱜ ᱠᱟᱱᱟ ᱠᱚ᱾ ᱢᱟᱱ ᱵᱟᱡᱟᱨ ᱡᱟᱦᱟᱸ ᱛᱤᱱᱟᱹᱜ ᱥᱚᱢᱚᱥᱛᱚ ᱫᱚᱠᱟᱱ ᱨᱮᱱᱟᱜ ᱱᱚᱰᱮ ᱮᱰ ᱠᱚ ᱮᱢᱟᱜ ᱠᱟᱱᱟ ᱠᱚ᱾ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱥᱩᱨ ᱧᱚᱜ ᱠᱟᱛᱮ ᱵᱷᱤᱰᱤᱭᱳ ᱯᱷᱩᱴᱮᱡᱽ᱾ ᱛᱚ ᱪᱮᱫ ᱞᱮᱠᱟ ᱧᱮᱞᱚᱜ ᱠᱟᱱᱟ ᱟᱨ ᱩᱱᱠᱩ ᱚᱰᱤᱭᱮᱱᱥ ᱠᱚ ᱟᱨ ᱚᱰᱤᱭᱮᱱᱥ ᱠᱚ ᱟᱨ ᱚᱸᱰᱮ ᱵᱚᱱ ᱧᱮᱞ ᱫᱟᱲᱮᱭᱟᱜ ᱠᱟᱱᱟ ᱴᱨᱚᱯᱷᱤ᱾ ᱡᱟᱦᱟᱸ ᱛᱤᱱᱟᱹᱜ ᱢᱟᱱᱮ ᱢᱟᱱ ᱵᱟᱡᱟᱨ ᱫᱩᱨᱜᱟᱹ ᱯᱩᱡᱟᱹ ᱩᱛᱥᱚᱵ ᱨᱮᱱᱟᱜ, ᱢᱟᱱᱮ ᱱᱚᱣᱟ ᱫᱚ ᱵᱟᱹᱧ ᱞᱟᱹᱭ ᱫᱟᱲᱮᱭᱟᱜ ᱠᱟᱱᱟ ᱡᱮ ᱦᱚᱭᱛᱳ ᱯᱨᱚᱛᱤ ᱵᱚᱪᱷᱚᱨ ᱨᱮᱱᱟᱜ ᱡᱟᱦᱟᱸ ᱞᱮᱠᱟ ᱜᱮ ᱢᱟᱱᱮ ᱯᱩᱨᱚᱥᱠᱟᱨ ᱡᱟᱦᱟᱸ ᱞᱮᱠᱟ ᱧᱟᱢ ᱠᱚ ᱚᱱᱟ ᱠᱚᱨᱮᱱᱟᱜ ᱠᱟᱱᱟ ᱱᱚᱣᱟ ᱫᱚ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱨᱚᱪᱚᱱᱰᱚ ᱵᱷᱤᱲ ᱟᱨ ᱚᱰᱤᱭᱮᱱᱥ ᱠᱚ ᱩᱱᱠᱩ ᱛᱤᱸᱜᱩ ᱦᱩᱭ ᱠᱟᱱᱟ ᱠᱚ ᱟᱨ ᱯᱩᱞᱤᱥ ᱯᱨᱚᱥᱟᱥᱚᱱ ᱱᱤᱭᱟᱹ ᱵᱷᱮᱨᱤᱯᱷᱤᱠᱮᱥᱚᱱ ᱢᱮᱱᱟᱜᱼᱟ᱾ ᱛᱚ ᱚᱱᱟᱛᱮ ᱠᱤᱪᱷᱩ ᱠᱤᱪᱷᱩ ᱦᱚᱲ ᱠᱚ ᱞᱟᱦᱟ ᱦᱚᱪᱚ ᱠᱟᱱᱟ, ᱩᱱᱠᱩᱣᱟᱜ ᱧᱮᱞ ᱦᱩᱭᱩᱜᱼᱟ᱾ ᱛᱟᱨᱯᱚᱨᱮ ᱟᱨᱚ ᱱᱚᱝᱠᱟ ᱦᱚᱲ ᱟᱨᱚ ᱠᱚ ᱪᱟᱞᱟᱣ ᱦᱚᱪᱚᱣᱟᱜᱼᱟ ᱟᱨ ᱯᱷᱟᱭᱱᱟᱞᱤ ᱛᱤᱸᱜᱩ ᱦᱩᱭ ᱠᱟᱱᱟ᱾ ᱵᱚᱸᱜᱟ ᱨᱮ ᱪᱟᱞᱟᱜ ᱛᱮᱜᱮ ᱞᱟᱜᱽ ᱵᱷᱟᱜᱽ 10 ᱠᱷᱚᱱ 15 ᱢᱤᱱᱤᱴ ᱞᱟᱜᱟᱜᱼᱟ᱾ ᱛᱚ ᱜᱟᱭᱤᱥ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱯᱷᱟᱥᱴ ᱴᱚᱞᱟ ᱥᱚᱵ ᱧᱮᱞ ᱛᱟᱵᱚᱱ ᱯᱮ, ᱵᱷᱮᱨᱤ ᱤᱱᱴᱟᱨᱮᱥᱴᱤᱝ ᱵᱞᱚᱜ ᱦᱩᱭᱩᱜᱼᱟ᱾ মণ্ডপের গেটে ধীরে ধীরে প্রবেশ করুন। বিশেষ ঘোষণা, মুক্তা বাউরি গ্রামবাসী, আপনি যেখানে আপনার ঘরের লোক কোনো হোটেলে হোটেলে অপেক্ষা করছে। একটি বিশেষ ঘোষণা, মুক্তা বাউরি গ্রামবাসীদের, আপনি যেখানে থাকুন, আপনার বাড়ির লোক কোনো হোটেলে হোটেলে আপনার জন্য অপেক্ষা করছে। একটি বিশেষ ঘোষণা, মুক্তা বাউরি গ্রামবাসী, আপনি যেখানে থাকুন, আপনার বাড়ির লোক কোনো হোটেলে হোটেলে আপনার জন্য অপেক্ষা করছে। মণ্ডপের ভেতর ছবি, সেলফি, ভিডিওর জন্য অযথা সময় নষ্ট করবেন না। মণ্ডপের ভেতর ছবি, সেলফি, ভিডিওর জন্য অযথা সময় নষ্ট করবেন না। নিজেরা প্রতিমা দর্শন করুন, অপরকে প্রতিমা দর্শন করার সুযোগ করে দিন। নিজেরা প্রতিমা দর্শন করুন, অপরকে প্রতিমা দর্শন করার সুযোগ করে দিন। মণ্ডপের গেটে ঠেলাঠেলি করবেন না, ধীরে ধীরে প্রবেশ করুন। মণ্ডপের গেটে ঠেলাঠেলি করবেন না, ধীরে ধীরে প্রবেশ করুন। ᱛᱚ ᱜᱟᱭᱤᱥ, ᱱᱤᱛᱚᱜ ᱯᱷᱟᱭᱱᱟᱞᱤ ᱯᱮᱱᱰᱮᱞ ᱢᱚᱱᱰᱚᱯ ᱛᱮ ᱦᱟᱸᱜ ᱵᱚᱱ ᱵᱚᱞᱚ ᱟᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱯᱮᱱᱰᱮᱞ ᱠᱚ᱾ ᱛᱚ ᱱᱚᱰᱮᱱᱟᱜ ᱞᱟᱭᱤᱴ ᱯᱤᱠᱪᱟᱨ ᱠᱚ ᱧᱮᱞ ᱛᱟᱵᱚᱱ ᱯᱮ, ᱛᱚ ᱛᱤᱱᱟᱹᱜ ᱢᱚᱡᱽ ᱧᱮᱞᱚᱜ ᱠᱟᱱᱟ, ᱟᱨᱟᱜ ᱟᱨᱟᱜ ᱞᱟᱭᱤᱴ᱾ ᱟᱨ ᱱᱚᱣᱟ ᱯᱮᱱᱰᱮᱞ ᱫᱚ ᱵᱩᱥᱩᱵ ᱨᱮᱱᱟᱜ ᱠᱟᱱᱟ ᱦᱟᱸᱜ, ᱟᱨ ᱱᱚᱣᱟ ᱫᱷᱟᱨᱮ ᱫᱚ ᱦᱟᱥᱟ ᱴᱩᱠᱩᱡ ᱢᱮᱱᱟᱜᱼᱟ, ᱦᱟᱥᱟ ᱴᱩᱠᱩᱡ ᱛᱮᱠᱚ ᱥᱟᱡᱟᱣ ᱠᱟᱫᱟ ᱠᱚ ᱟᱹᱰᱤ ᱪᱮᱦᱨᱟ᱾ ᱟᱨ ᱱᱚᱰᱮ ᱞᱮᱢᱯ ᱠᱚ ᱡᱩᱛ ᱠᱟᱫᱟ ᱠᱚ, ᱱᱚᱜᱼᱚᱭ ᱠᱚᱵᱚᱱ ᱧᱮᱞ ᱫᱟᱲᱮᱭᱟᱜ ᱠᱟᱱᱟ ᱞᱮᱢᱯ ᱠᱚ᱾ ᱟᱨ ᱚᱱᱟ ᱦᱟᱥᱟ ᱨᱮᱱᱟᱜ ᱪᱟ ᱠᱟᱯ ᱨᱮᱱᱟᱜ ᱪᱮᱫ ᱠᱚᱪᱚ ᱠᱚ ᱡᱩᱛ ᱠᱟᱫᱟ ᱠᱚ, ᱪᱮᱛᱟᱱ ᱠᱚᱵᱚᱱ ᱧᱮᱞ ᱫᱟᱲᱮᱭᱟᱜ ᱠᱟᱱᱟ ᱚᱱᱟᱛᱮ᱾ বেশি সময় নষ্ট করিবেন না। মণ্ডপের গেটে ছবি সেলফি। ᱟᱨ ᱱᱚᱛᱮ ᱵᱚᱱ ᱧᱮᱞ ᱫᱟᱲᱮᱭᱟᱜ ᱠᱟᱱᱟ, ᱛᱚ ᱯᱷᱟᱭᱱᱟᱞ ᱱᱤᱛᱚᱜ ᱫᱚ ᱵᱚᱸᱜᱟ ᱵᱷᱤᱛᱤᱨ ᱥᱮᱫ ᱵᱚᱱ ᱪᱟᱞᱟᱜ ᱠᱟᱱᱟ ᱦᱟᱸᱜ᱾ নিজেরা প্রতিমা দর্শন করুন, অপরকে প্রতিমা দর্শন করার সুযোগ করে দিন। ᱛᱚ ᱱᱚᱰᱮᱱᱟᱜ ᱞᱟᱭᱤᱴ ᱠᱚ, ᱱᱚᱰᱮᱱᱟᱜ ᱯᱮᱱᱰᱮᱞ ᱠᱚ, ᱯᱷᱤᱪᱟᱨ ᱠᱚ ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱱᱟ ᱦᱟᱥᱟ ᱨᱮᱱᱟᱜ ᱠᱚᱞᱥᱤ ᱠᱚ ᱧᱮᱞ ᱧᱟᱢ ᱫᱟᱲᱮᱭᱟᱜ ᱠᱟᱱᱟ ᱵᱚᱱ᱾ মণ্ডপের গেটে ধীরে ধীরে প্রবেশ করুন, ঠেলাঠেলি করবেন না। মণ্ডপের গেটে ধীরে ধীরে প্রবেশ করুন, ধীরে ধীরে প্রবেশ করুন, বারবার বলা হচ্ছে। এটা তুললেই হবে। গান। ও, সেই হাই। ᱱᱚᱛᱮ ᱠᱷᱚᱱ ᱦᱚᱸ ᱠᱟᱹᱴᱤᱡ᱾